ᱟᱨᱮ ᱱᱚᱣᱟ ᱛᱮᱜᱮ ᱦᱮᱡ ᱦᱚᱪᱚᱣᱟᱭ ᱫᱤᱞᱤᱯ ᱵᱟᱵᱟ᱾ ᱱᱚᱣᱟ ᱛᱮᱜᱮ, ᱱᱚᱣᱟ ᱛᱮᱜᱮ᱾ ᱱᱩᱠᱩ ᱠᱚ ᱟᱬᱜᱚᱜ ᱠᱟᱱᱟ ᱱᱤᱛᱚᱜ ᱫᱚ, ᱥᱟᱨᱵᱷᱮ ᱵᱟᱲᱟ ᱠᱟᱛᱮ ᱠᱚ ᱟᱬᱜᱚᱭᱮᱱᱟ᱾ ᱱᱩᱜᱼᱩ ᱱᱩᱭ ᱠᱟᱱ ᱛᱟᱵᱚᱱ ᱜᱮᱭᱟ ᱦᱟᱸᱜ ᱯᱷᱚᱨᱮᱥᱴ ᱰᱤᱯᱟᱨᱴᱢᱮᱱᱴ ᱨᱮ ᱢᱮᱰᱟᱢ᱾ ᱱᱩᱭ ᱵᱟᱲᱟᱭ ᱡᱚᱛᱚᱱ ᱠᱟᱛᱮ ᱞᱮ ᱟᱬᱜᱚᱭᱮ ᱠᱟᱱᱟ, ᱱᱩᱠᱩ ᱠᱚᱲᱟ ᱠᱚᱠᱚ ᱞᱟᱜᱟᱣ ᱟᱠᱟᱱ ᱛᱟᱵᱚᱱᱟ᱾ ᱡᱚᱦᱟᱨ ᱜᱮ, ᱱᱚᱣᱟ ᱛᱮᱦᱮᱧ ᱡᱮᱞᱟ ᱠᱷᱚᱱ ᱯᱷᱚᱨᱮᱥᱴ ᱰᱤᱯᱟᱨᱴᱢᱮᱱᱴ ᱨᱮᱱ ᱠᱚ ᱦᱮᱡ ᱟᱠᱟᱱᱟ ᱞᱩᱜᱩᱵᱩᱨᱩ ᱫᱟᱬᱟᱱ ᱧᱮᱞ ᱢᱮᱱᱛᱮ, ᱡᱟᱦᱟᱸ ᱟᱠᱚ DPR ᱛᱮᱭᱟᱨ ᱞᱟᱹᱜᱤᱫ ᱠᱚ ᱥᱟᱨᱵᱷᱮᱭᱮᱫᱟ᱾ ᱟᱫᱚ ᱚᱱᱟᱜᱮ ᱱᱩᱠᱩ ᱟᱫᱷᱤᱠᱟᱨᱤ ᱠᱚᱠᱚ ᱦᱮᱡ ᱟᱠᱟᱱᱟ ᱦᱟᱸᱜ, ᱵᱚᱱ ᱧᱮᱞ ᱠᱚᱣᱟ, ᱫᱟᱬᱟᱭᱮᱫᱟ ᱠᱚ᱾ ᱫᱟᱬᱟ ᱫᱟᱬᱟ ᱛᱮᱠᱚ ᱧᱮᱞ ᱮᱫᱟ ᱚᱠᱟᱨᱮ ᱪᱮᱫ ᱫᱚᱨᱠᱟᱨ ᱢᱮᱱᱟᱜ ᱟᱱᱟᱝ᱾ ᱡᱟᱦᱟᱸ ᱥᱚᱦᱨᱟᱭ ᱠᱩᱱᱟᱹᱢᱤ ᱨᱮ ᱟᱵᱚ ᱫᱤᱥᱚᱢ ᱡᱟᱠᱟᱛ ᱨᱮᱱᱟᱜ ᱡᱟᱦᱟᱸ ᱥᱟᱨᱱᱟ ᱫᱷᱚᱨᱚᱢ ᱢᱤᱫᱩᱱ ᱦᱩᱭᱩᱜ ᱠᱟᱱᱟ, ᱩᱱᱨᱮ ᱟᱵᱚ ᱱᱚᱰᱮ ᱞᱟᱠᱷ ᱞᱟᱠᱷ ᱟᱵᱚ ᱥᱟᱨᱱᱟ ᱫᱷᱚᱨᱚᱢ ᱨᱮᱱ ᱵᱚᱭᱦᱟ ᱵᱩᱦᱤᱱ ᱠᱚᱵᱚᱱ ᱦᱮᱡ ᱥᱮᱴᱮᱨᱚᱜ ᱠᱟᱱᱟ᱾ ᱟᱫᱚ ᱩᱱᱨᱮ ᱞᱩᱜᱩᱵᱩᱨᱩ ᱫᱮᱡᱚᱜ ᱟᱨ ᱟᱬᱜᱚᱱ ᱯᱷᱮᱰᱚᱜ ᱞᱟᱹᱜᱤᱫ ᱛᱮ ᱟᱹᱰᱤᱜᱟᱱ ᱱᱚᱰᱮ ᱮᱴᱠᱮᱴᱚᱬᱮ ᱦᱩᱭᱩᱜ ᱠᱟᱱᱟ᱾ ᱟᱫᱚ ᱱᱚᱣᱟ ᱠᱚ ᱟᱞᱚ ᱦᱩᱭᱩᱜ ᱢᱟ ᱞᱟᱹᱜᱤᱫ ᱡᱮᱞᱟ ᱯᱨᱚᱥᱟᱥᱚᱱ ᱟᱭᱟᱜ ᱥᱛᱚᱨ ᱛᱮ ᱱᱤᱛᱚᱜ ᱪᱷᱩᱴᱟᱹᱣ ᱟᱠᱟᱱᱟᱭ ᱱᱚᱣᱟ ᱞᱩᱜᱩᱵᱩᱨᱩ ᱰᱮᱵᱷᱞᱚᱯ ᱞᱟᱹᱜᱤᱫ ᱛᱮ᱾ ᱟᱫᱚ ᱚᱱᱟ ᱞᱟᱹᱜᱤᱫ ᱜᱮ ᱱᱩᱠᱩ ᱯᱷᱚᱨᱮᱥᱴ ᱰᱤᱯᱟᱨᱴᱢᱮᱱᱴ ᱨᱮᱱ ᱡᱟᱦᱟᱸ ᱚᱫᱷᱤᱠᱟᱨᱤ ᱠᱚ ᱛᱟᱦᱮᱸ ᱠᱟᱱ, ᱩᱱᱠᱩ ᱛᱮᱦᱮᱧ ᱱᱚᱜᱼᱚᱭ ᱞᱩᱜᱩᱵᱩᱨᱩ, ᱞᱩᱜᱩ ᱵᱟᱵᱟ ᱵᱚᱸᱜᱟ ᱚᱲᱟᱜ ᱦᱤᱡᱩᱜ ᱥᱮᱱᱚᱜ ᱰᱟᱦᱟᱨ ᱡᱟᱦᱟᱸ ᱢᱮᱱᱟᱜ, ᱚᱱᱟ ᱠᱚ ᱥᱟᱨᱵᱷᱮᱭᱮᱫᱟ ᱟᱨ ᱠᱚ ᱧᱮᱞ ᱮᱫᱟ ᱚᱠᱟᱨᱮ ᱪᱮᱫ ᱠᱚ ᱫᱚᱨᱠᱟᱨᱚᱜ ᱠᱟᱱᱟ, ᱪᱮᱫ ᱞᱮᱠᱟᱛᱮ ᱱᱚᱰᱮ ᱤᱱᱟᱹᱜ ᱞᱟᱠᱷ ᱞᱟᱠᱷ ᱦᱚᱲ ᱠᱚ ᱦᱤᱡᱩᱜ ᱠᱟᱱ, ᱩᱱᱠᱩ ᱠᱚ ᱥᱩᱵᱤᱫᱷᱟ ᱞᱮ ᱮᱢ ᱫᱟᱲᱮᱭᱟᱠᱚ, ᱱᱚᱣᱟ ᱞᱟᱹᱜᱤᱫ ᱠᱚ ᱥᱟᱨᱵᱷᱮᱭᱮᱫᱟ᱾ ᱟᱫᱚ ᱥᱟᱨᱵᱷᱮ ᱦᱟᱸᱜ ᱠᱚ ᱪᱷᱩᱴᱟᱹᱣ ᱟᱠᱟᱱ ᱜᱮᱭᱟ, ᱧᱮᱞᱮᱫ ᱜᱮᱭᱟ ᱠᱚ, ᱟᱫᱷᱤᱠᱟᱨᱤ ᱠᱚᱠᱚ ᱦᱮᱡ ᱟᱠᱟᱱᱟ, ᱞᱟᱜᱟᱣ ᱟᱠᱟᱱᱟ ᱠᱚ᱾ ᱟᱨ ᱥᱟᱨᱵᱷᱮ ᱠᱟᱛᱮ ᱟᱹᱰᱤ ᱩᱥᱟᱹᱨᱟ ᱦᱟᱸᱜ ᱱᱚᱰᱮ ᱟᱠᱚᱣᱟᱜ ᱡᱟᱦᱟᱸ